ᱦᱚᱲ ᱫᱚ ᱵᱩᱡᱽ ᱟᱨ ᱵᱟᱭ ᱵᱩᱡᱽ᱾ ᱱᱚᱰᱮ ᱴᱷᱩᱠᱟᱹ ᱥᱟᱢᱵᱟᱣ ᱞᱮᱠᱷᱟᱡ ᱜᱮ ᱤᱧ ᱫᱩᱧ ᱢᱮᱱᱫᱟ ᱩᱱᱤ ᱦᱚᱲ ᱫᱚ ᱮᱲᱮ ᱵᱮᱴᱟ ᱥᱟᱞᱟ ᱜᱮ᱾ ᱡᱩᱞ ᱠᱟᱛᱮ ᱧᱮᱞ ᱠᱟᱫᱮᱭᱟ ᱥᱮ? ᱪᱤᱠᱟᱹᱛᱮ ᱵᱟᱞᱮ ᱧᱮᱞ ᱠᱟᱫᱮᱭᱟ, ᱮᱲᱮ ᱵᱮᱴᱟ ᱥᱟᱞᱟ ᱜᱮ᱾ ᱩᱱ ᱫᱤᱱ ᱵᱟᱝ ᱡᱮᱨᱮᱫ ᱞᱮᱱᱟ, ᱛᱤᱦᱤᱧ ᱫᱚ ᱪᱤᱠᱟᱹᱛᱮ ᱡᱮᱨᱮᱫ ᱮᱱᱟ? ᱜᱚᱴᱟ ᱟᱜᱟᱲ ᱠᱚ ᱛᱟᱦᱮᱸᱭᱮᱱᱟ᱾ ᱩᱱ ᱫᱤᱱ ᱫᱚ ᱵᱟᱝ ᱡᱮᱨᱮᱫ ᱞᱮᱱᱟ, ᱛᱤᱦᱤᱧ ᱦᱚᱞᱟ ᱥᱩᱠᱨᱤ ᱵᱚᱱ ᱜᱚᱡ ᱠᱮᱫᱟ ᱟᱨ ᱡᱮᱨᱮᱫ ᱮᱱᱟ ᱴᱟᱴᱠᱟ ᱜᱮ᱾ ᱮᱲᱮ ᱵᱮᱴᱟ ᱥᱟᱞᱟ ᱜᱮ᱾ ᱱᱚᱣᱟ ᱫᱚ ᱥᱟᱵ ᱨᱮ ᱱᱚᱰᱮ ᱴᱷᱩᱠᱟᱹ ᱠᱷᱚᱲ ᱞᱮᱜᱟ ᱱᱚᱰᱮ᱾ ᱜᱚᱴᱟ ᱯᱩᱥ ᱢᱟᱥ ᱨᱮ ᱯᱟᱞᱚᱭ ᱛᱟᱦᱮᱸᱭᱮᱱᱟ, ᱵᱟᱝ ᱪᱤᱠᱟᱹ ᱞᱮᱱᱟ᱾ ᱠᱟᱛᱷᱟ ᱫᱚ ᱛᱟᱭ ᱜᱮᱭᱟ᱾ ᱮᱠᱫᱚᱢ ᱠᱟᱱᱟᱭ ᱩᱱᱤ, ᱤᱧ ᱢᱮᱱ ᱫᱟ ᱥᱮ ᱮᱲᱮ᱾ ᱩᱱᱤ ᱵᱟᱠᱷᱟᱡ ᱚᱠᱚᱭ ᱡᱮᱨᱮᱫᱼᱟ? ᱦᱚᱲ ᱦᱤᱡᱩᱜ ᱮᱠᱫᱚᱢ ᱩᱱᱤ ᱠᱟᱱᱟᱭ, ᱦᱚᱲ ᱫᱚ ᱵᱟᱝ ᱠᱟᱱᱟᱭ᱾ ᱵᱟᱝ ᱡᱮᱨᱮᱫ ᱞᱮᱱᱟ ᱵᱟᱵᱟ ᱨᱮ᱾ ᱮᱠᱫᱚᱢ ᱠᱟᱱᱟᱭ ᱩᱱᱤᱧ ᱞᱟᱹᱭᱟᱢ ᱠᱟᱱᱟ᱾ ᱦᱩᱲᱤ ᱜᱮ ᱛᱟᱦᱮᱸ ᱠᱟᱱᱟ, ᱦᱩᱲᱤ ᱩᱱ ᱥᱚᱢᱚᱭ ᱫᱚ᱾ ᱦᱮᱸ? ᱜᱚᱴᱟ ᱡᱳᱲ ᱜᱚᱲᱟ ᱨᱮᱱ ᱦᱚᱲ ᱠᱚ ᱦᱮᱡ ᱞᱮᱱᱟ᱾ ᱵᱟᱝ ᱛᱟᱦᱞᱮ ᱠᱷᱟᱡ ᱫᱚ ᱪᱤᱠᱟᱹᱛᱮ? ᱦᱮᱸ? ᱩᱱᱫᱤᱱ ᱵᱟᱝ ᱡᱮᱨᱮᱫ ᱞᱮᱱᱟ᱾ ᱛᱮᱦᱮᱧ ᱫᱚ ᱪᱤᱠᱟᱹᱛᱮ ᱡᱮᱨᱮᱫ ᱮᱱᱟ? ᱦᱚᱞᱟ ᱥᱩᱠᱨᱤ ᱠᱚ ᱱᱚᱣᱟ ᱠᱟᱛᱷᱟ ᱫᱚ ᱵᱟᱵᱚᱱ ᱟᱲᱟᱜᱟ, ᱤᱧ ᱞᱟᱹᱭᱟᱢ ᱠᱟᱱᱟ ᱥᱮ᱾ ᱱᱚᱣᱟ ᱛᱤᱱᱟᱹᱜ ᱛᱟᱦᱮᱸ ᱠᱟᱱᱟ, ᱚᱱᱟ ᱯᱟᱸᱪ ᱰᱚᱵᱚᱞ ᱵᱚᱱ ᱮᱢ ᱦᱚᱪᱚᱭᱟ᱾ ᱟᱨ ᱵᱟᱠᱷᱟᱡ ᱫᱤᱵᱽᱵᱤ ᱦᱚᱪᱚᱭ ᱞᱟᱜᱟᱜᱼᱟ᱾ ᱦᱮᱸ? ᱟᱨ ᱞᱟᱝ ᱮᱴᱟᱜ ᱠᱟᱛᱮ ᱜᱚᱴᱟ ᱱᱚᱣᱟ ᱠᱚᱨᱮ ᱵᱚᱱ ᱟᱹᱪᱩᱨᱮᱭᱟ ᱩᱱᱤ᱾ ᱦᱮᱸ, ᱡᱚᱛᱚ᱾